ᱢᱮᱱᱫᱚ ᱛᱮᱦᱮᱧ ᱦᱩᱭᱩᱜ ᱠᱟᱱᱟ ᱛᱟᱵᱚ ᱢᱚᱝᱜᱚᱞᱵᱟᱨ, ᱟᱨ ᱛᱮᱦᱮᱧ ᱞᱮᱠᱟᱱ ᱫᱤᱱ ᱨᱮ ᱚᱱᱠᱟᱱ ᱚᱥᱩᱵᱤᱫᱷᱟ ᱜᱷᱚᱴᱚᱱᱟ ᱦᱩᱭ ᱟᱠᱟᱱᱟ, ᱞᱟᱹᱭ ᱡᱚᱝ ᱦᱚᱸ ᱢᱟᱱᱮ ᱫᱩᱠ ᱜᱮᱢ ᱵᱩᱡᱷᱟᱹᱣᱟ, ᱟᱨ ᱡᱟᱦᱟᱸᱭ ᱟᱸᱡᱚᱢ ᱡᱚᱝ ᱦᱚᱸ ᱟᱹᱰᱤ ᱦᱟᱦᱟᱲᱟ ᱠᱚ ᱵᱩᱡᱷᱟᱹᱣᱟ ᱛᱟᱵᱚ, ᱴᱷᱤᱠ ᱜᱮᱭᱟ᱾ ᱦᱮᱞᱳ, ᱦᱟᱭ ᱜᱟᱛᱮ ᱠᱚ, ᱥᱟᱱᱟᱢ ᱠᱚ ᱜᱩᱰ ᱤᱵᱷᱤᱱᱤᱝ, ᱥᱟᱱᱟᱢ ᱠᱚ ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮᱭᱟ ᱛᱟᱵᱚ? ᱟᱞᱮ ᱢᱚᱴᱟᱢᱩᱴᱤ ᱱᱟᱯᱟᱭ ᱨᱮᱜᱮ ᱦᱟᱸᱜ ᱦᱮᱱᱟᱜ ᱞᱮᱭᱟ᱾ ᱟᱨ ᱱᱤᱛᱚᱜ ᱦᱟᱸᱜ ᱛᱟᱵᱚ ᱥᱠᱩᱞ ᱨᱮᱜᱮ ᱦᱮᱱᱟᱹᱧᱟ, ᱦᱮᱸ ᱪᱮ? ᱟᱨ ᱛᱮᱦᱮᱧ ᱦᱟᱸᱜ ᱚᱱᱠᱟ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢᱮᱫ ᱯᱮᱭᱟ ᱛᱟᱵᱚ᱾ ᱟᱨ ᱛᱮᱦᱮᱧ ᱦᱟᱸᱜ ᱚᱱᱠᱟ ᱜᱮ ᱟᱹᱰᱤ, ᱛᱮᱦᱮᱧ ᱦᱚᱸ ᱛᱟᱵᱚ ᱫᱩᱠ ᱵᱷᱤᱰᱤᱭᱳ ᱟᱹᱜᱩ ᱠᱟᱛᱮ ᱦᱮᱡ ᱥᱮᱴᱮᱨ ᱟᱠᱟᱱᱟ᱾ ᱟᱨ ᱚᱱᱟ ᱫᱩᱠ ᱵᱷᱤᱰᱤᱭᱳ ᱪᱮᱫ ᱠᱟᱱᱟ, ᱚᱱᱟ ᱥᱟᱱᱟᱢ ᱠᱚᱧ ᱞᱟᱹᱭ ᱥᱟᱰᱮ ᱟᱯᱮ ᱠᱟᱱᱟ᱾ ᱟᱨ ᱴᱟᱴᱠᱟ ᱦᱟᱸᱜ ᱯᱮ ᱟᱸᱡᱚᱢ ᱞᱮᱠᱷᱟᱱ ᱟᱹᱰᱤ ᱡᱳᱨ ᱦᱟᱦᱟᱲᱟ ᱯᱮ ᱵᱩᱡᱷᱟᱹᱣ ᱜᱚᱫᱟ ᱦᱟᱸᱜ᱾ ᱢᱮᱱᱫᱚ ᱛᱮᱦᱮᱧ ᱦᱩᱭᱩᱜ ᱠᱟᱱᱟ ᱛᱟᱵᱚ ᱢᱚᱝᱜᱚᱞᱵᱟᱨ, ᱟᱨ ᱛᱮᱦᱮᱧ ᱞᱮᱠᱟᱱ ᱫᱤᱱ ᱨᱮ ᱚᱱᱠᱟᱱ ᱚᱥᱩᱵᱤᱫᱷᱟ ᱜᱷᱚᱴᱚᱱᱟ ᱦᱩᱭ ᱟᱠᱟᱱᱟ, ᱞᱟᱹᱭ ᱡᱚᱝ ᱦᱚᱸ ᱢᱟᱱᱮ ᱫᱩᱠ ᱜᱮᱢ ᱵᱩᱡᱷᱟᱹᱣᱟ, ᱟᱨ ᱡᱟᱦᱟᱸᱭ ᱟᱸᱡᱚᱢ ᱡᱚᱝ ᱦᱚᱸ ᱟᱹᱰᱤ ᱦᱟᱦᱟᱲᱟ ᱠᱚ ᱵᱩᱡᱷᱟᱹᱣᱟ ᱛᱟᱵᱚ, ᱴᱷᱤᱠ ᱜᱮᱭᱟ᱾ ᱛᱮᱦᱮᱧ ᱚᱱᱠᱟ ᱜᱮ ᱡᱟᱦᱟᱸ ᱪᱮ ᱟᱵᱚ ᱵᱚᱦᱚᱲᱫᱟ ᱵᱞᱚᱠ ᱨᱮ ᱢᱤᱫᱴᱟᱝ ᱮᱠᱥᱤᱰᱮᱱᱴ ᱦᱩᱭ ᱟᱠᱟᱱᱟ, ᱟᱹᱰᱤ ᱡᱚᱵᱚᱨᱡᱚᱥᱛ ᱮᱠᱥᱤᱰᱮᱱᱴ ᱦᱩᱭ ᱟᱠᱟᱱᱟ, ᱡᱟᱦᱟᱸ ᱪᱮ ᱵᱟᱭᱤᱠ ᱵᱟᱭᱤᱠ ᱠᱚ ᱨᱚᱯᱚᱜ ᱢᱤᱫ ᱟᱠᱟᱱᱟ ᱛᱟᱵᱚ, ᱯᱩᱨᱟᱹ ᱠᱚ ᱴᱷᱚᱯᱚᱠᱚᱨ ᱟᱠᱟᱱᱟ ᱵᱟᱭᱤᱠ ᱵᱟᱭᱤᱠ᱾ ᱟᱨ ᱚᱱᱟ ᱨᱮᱭᱟᱜ ᱞᱳᱠᱮᱥᱚᱱ ᱫᱚ ᱛᱟᱵᱚ ᱦᱩᱭᱩᱜ ᱠᱟᱱᱟ ᱡᱟᱦᱟᱸ ᱪᱮ ᱱᱟᱦᱟᱜ ᱵᱚᱦᱚᱲᱫᱟ ᱵᱟᱭᱯᱟᱥ ᱨᱳᱰ, ᱡᱟᱦᱟᱸ ᱪᱮ ᱯᱮᱴᱨᱳᱞ ᱴᱟᱝᱠᱤ ᱠᱷᱚᱱᱮᱢ ᱨᱩᱣᱟᱹᱲ ᱠᱷᱟᱱ ᱫᱚ ᱱᱟᱣᱟ ᱥᱳᱨᱩᱢ ᱥᱮᱱ, ᱡᱟᱦᱟᱸ ᱪᱮ ᱱᱟᱦᱟᱜ ᱰᱩᱝᱨᱤ ᱛᱟᱞᱟ ᱨᱮᱠᱚ ᱮᱠᱥᱤᱰᱮᱱᱴ ᱟᱠᱟᱱᱟ ᱛᱟᱵᱚ, ᱟᱹᱰᱤ ᱡᱚᱵᱚᱨᱡᱚᱥᱛ ᱠᱚ ᱮᱠᱥᱤᱰᱮᱱᱴ ᱟᱠᱟᱱᱟ, ᱡᱟᱦᱟᱸ ᱪᱮ ᱦᱟᱱᱛᱮ ᱱᱟᱛᱮ ᱠᱚ ᱜᱚᱞᱴᱷᱟᱣ ᱟᱠᱟᱱᱟ ᱯᱩᱨᱟᱹ᱾ ᱟᱨ ᱚᱱᱟ ᱯᱷᱩᱴᱮᱡᱽ ᱱᱟᱦᱟᱜ ᱵᱚᱱ ᱧᱮᱞ ᱧᱚᱜᱟ ᱱᱤᱛᱚᱜ ᱱᱟᱦᱟᱜ᱾ ᱟᱨ ᱱᱚᱜᱼᱚ ᱱᱚᱝᱠᱟ ᱱᱤᱛᱚᱜ ᱦᱚᱲ ᱟᱹᱰᱤ ᱡᱳᱨ ᱠᱚ ᱞᱟᱜᱟᱭᱮᱫ ᱛᱟᱵᱚ, ᱡᱟᱦᱟᱸ ᱛᱤᱱᱟᱹᱜ ᱢᱮᱱ ᱨᱳᱰ ᱡᱟᱦᱟᱸ ᱛᱤᱱᱟᱹᱜ ᱪᱮᱦᱨᱟ ᱵᱮᱱᱟᱜ ᱠᱟᱱᱟ, ᱩᱱᱟᱹᱜ ᱜᱮ ᱯᱩᱨᱟᱹ ᱥᱚᱭ ᱥᱚᱭ ᱛᱮᱠᱚ ᱞᱟᱜᱟᱭᱮᱫ ᱛᱟᱵᱚ᱾ ᱟᱨ ᱚᱱᱟ ᱠᱚᱜᱮ ᱱᱟᱥᱮᱱᱟᱜ ᱟᱯᱮ ᱥᱟᱱᱟᱢ ᱠᱚᱴᱷᱮᱱ ᱦᱩᱸᱥᱤᱭᱟᱹᱨ ᱛᱟᱦᱮᱱ ᱢᱟ, ᱟᱨ ᱚᱱᱠᱟ ᱟᱞᱚᱯᱮ ᱞᱟᱜᱟᱭᱟ ᱛᱟᱵᱚ᱾ ᱟᱨ ᱱᱚᱰᱮ ᱱᱟᱦᱟᱜ ᱩᱱᱠᱩ ᱠᱚ ᱱᱤᱥᱟᱹ ᱟᱠᱟᱱᱟ ᱪᱮ ᱠᱚ ᱵᱟᱠᱚ ᱱᱤᱥᱟᱹ ᱟᱠᱟᱱᱟ, ᱚᱱᱟ ᱢᱟ ᱱᱟᱦᱟᱜ ᱴᱷᱟᱹᱣᱠᱟᱹ ᱵᱟᱹᱧ ᱢᱮᱱ ᱫᱟᱲᱮᱭᱟᱜ ᱠᱟᱱᱟ᱾ ᱠᱤᱱᱛᱩ ᱵᱷᱤᱸᱫᱟᱹᱲ ᱟᱠᱟᱱᱟ ᱠᱚ, ᱟᱹᱰᱤ ᱵᱟᱝ ᱡᱩᱛᱟᱹ ᱠᱚ ᱪᱟᱯᱟᱫ ᱟᱠᱟᱱᱟ ᱛᱟᱵᱚ, ᱯᱩᱱ ᱦᱚᱲ ᱜᱟᱱ ᱠᱚ ᱦᱩᱭᱩᱜᱼᱟ, ᱦᱟᱱᱛᱮ ᱱᱟᱛᱮ ᱠᱚ ᱵᱷᱤᱸᱫᱟᱹᱲ ᱟᱠᱟᱱᱟ᱾ ᱟᱨ ᱢᱤᱫ ᱦᱚᱲ ᱫᱚ ᱯᱩᱨᱟᱹ ᱨᱟᱥᱛᱟ ᱛᱟᱞᱟ ᱨᱮ ᱛᱟᱵᱚ ᱜᱤᱛᱤᱡ ᱟᱠᱟᱱᱟ, ᱯᱩᱨᱟᱹ ᱜᱚᱡ ᱞᱮᱠᱟ᱾ ᱦᱩᱭᱛᱚ ᱢᱟᱱᱮ ᱯᱩᱨᱟᱹ ᱡᱳᱨ ᱜᱮ ᱵᱟᱡᱟᱣ ᱠᱚᱜᱼᱟᱭ ᱩᱱᱤ ᱫᱚ ᱱᱟᱦᱟᱜ, ᱦᱮᱸ ᱪᱮ, ᱞᱟᱜᱟᱭᱤᱡ ᱮ ᱦᱩᱭ ᱫᱟᱲᱮᱭᱟᱜᱼᱟ᱾ ᱟᱨ ᱵᱟᱝ ᱡᱟᱦᱟᱸ ᱛᱤᱱᱟᱹᱜ ᱱᱟᱦᱟᱜ ᱠᱚ ᱰᱚᱵᱚᱞ ᱞᱮᱱᱟ, ᱛᱟᱭᱚᱢ ᱠᱚᱨᱮ ᱠᱚ ᱫᱮᱡ ᱟᱠᱟᱱᱟ, ᱩᱱᱠᱩ ᱠᱚᱫᱚ ᱟᱹᱰᱤ ᱵᱟᱝ ᱡᱩᱛᱟᱹ ᱠᱚ ᱯᱷᱟᱹᱱᱴᱤᱞ ᱟᱠᱟᱱᱟ ᱛᱟᱵᱚ, ᱡᱟᱦᱟᱸ ᱪᱮ ᱵᱟᱱᱫᱩᱠ ᱜᱩᱞᱤ ᱠᱷᱚᱱ ᱡᱟᱦᱟᱸ ᱞᱮᱠᱟ ᱚᱰᱚᱠᱚᱜᱼᱟ, ᱚᱱᱠᱟ ᱠᱚ ᱯᱟᱹᱥᱤᱨ ᱟᱠᱟᱱᱟ ᱛᱟᱵᱚ ᱩᱱᱠᱩ ᱫᱚ᱾ ᱟᱨ ᱜᱟᱹᱰᱤ ᱠᱚᱫᱚ ᱯᱩᱨᱟᱹ ᱪᱷᱟᱪᱨᱟ ᱜᱩᱸᱰᱟᱹ ᱪᱟᱵᱟ ᱟᱠᱟᱱᱟ ᱛᱟᱵᱚ, ᱟᱹᱰᱤ ᱵᱟᱝ ᱡᱩᱛᱟᱹ ᱧᱮᱞᱚᱜ ᱠᱟᱱᱟ ᱢᱮᱱ ᱨᱳᱰ ᱛᱟᱞᱟᱨᱮ᱾ ᱟᱫᱷᱟᱱ ᱫᱚ ᱯᱩᱨᱟᱹ ᱥᱟᱭᱤᱰ ᱠᱚ ᱯᱟᱹᱥᱤᱨ ᱟᱠᱟᱱᱟ᱾ ᱟᱨ ᱚᱱᱠᱟ ᱱᱚᱰᱮ ᱵᱩᱡᱷᱟᱹᱜ ᱠᱟᱱᱟ ᱡᱟᱦᱟᱸ ᱪᱮ ᱢᱟᱱᱮ ᱧᱩ ᱧᱚᱜ ᱠᱟᱜᱼᱟ ᱠᱚ, ᱠᱤᱪᱷᱤ ᱵᱨᱮᱱ ᱴᱚᱱᱤᱠ ᱠᱚᱠᱚ ᱴᱟᱱᱟᱣ ᱧᱚᱜ ᱠᱟᱜᱼᱟ, ᱚᱱᱟ ᱤᱫᱤ ᱠᱟᱛᱮ ᱜᱮ ᱱᱟᱦᱟᱜ ᱩᱱᱠᱩ ᱫᱚ ᱚᱱᱠᱟ ᱠᱚ ᱞᱟᱜᱟ ᱠᱟᱜᱼᱟ᱾ ᱟᱨ ᱚᱱᱠᱟ ᱞᱟᱜᱟ ᱛᱩᱞᱩᱡ ᱜᱮ ᱱᱟᱦᱟᱜ ᱩᱱᱠᱩ ᱫᱚ ᱢᱟᱱᱮ ᱠᱚ ᱴᱷᱚᱯᱚᱠᱚᱨ ᱟᱠᱟᱱᱟ᱾ ᱟᱨ ᱢᱤᱫᱴᱟᱝ ᱜᱟᱹᱰᱤ ᱫᱚ ᱱᱟᱦᱟᱜ ᱛᱟᱵᱚ ᱦᱤᱡᱩᱜ ᱠᱟᱱᱟ ᱛᱟᱦᱮᱱᱟ ᱚᱱᱟ ᱥᱳᱨᱩᱢ ᱯᱟᱥᱴᱟ, ᱡᱟᱦᱟᱸ ᱪᱮ ᱴᱟᱴᱟ ᱢᱚᱦᱰᱟ ᱥᱮᱫ ᱠᱷᱚᱱ, ᱟᱨ ᱢᱤᱫᱴᱟᱝ ᱜᱟᱹᱰᱤ ᱫᱚ ᱛᱟᱵᱚ ᱨᱟᱭᱨᱚᱝᱯᱩᱨ, ᱡᱟᱦᱟᱸ ᱪᱮ ᱱᱟᱦᱟᱜ ᱱᱚᱣᱟ ᱯᱮᱴᱨᱳᱞ ᱴᱟᱝᱠᱤ ᱥᱮᱫ ᱠᱷᱚᱱ ᱪᱟᱞᱟᱜ ᱠᱟᱱᱟ ᱛᱟᱦᱮᱱ, ᱛᱚ ᱚᱱᱟ ᱰᱩᱝᱨᱤ ᱴᱷᱮᱱ ᱯᱩᱨᱟᱹ ᱠᱚ ᱨᱚᱯᱚᱜ ᱢᱤᱫ ᱮᱱᱟ ᱛᱟᱵᱚ, ᱟᱹᱰᱤ ᱵᱟᱝ ᱡᱩᱛᱟᱹ ᱠᱚ ᱵᱷᱤᱸᱫᱟᱹᱲ ᱟᱠᱟᱱᱟ, ᱟᱹᱰᱤ ᱵᱟᱝ ᱡᱩᱛᱟᱹ ᱠᱚ ᱮᱠᱥᱤᱰᱮᱱᱴ ᱟᱠᱟᱱᱟ, ᱡᱟᱦᱟᱸ ᱪᱮ ᱧᱮᱞ ᱡᱚᱝ ᱦᱚᱸ ᱟᱹᱰᱤ ᱵᱚᱛᱚᱨ ᱧᱮᱞᱚᱜ ᱠᱟᱱᱟ᱾ ᱟᱨ ᱱᱚᱰᱮ ᱯᱷᱩᱴᱮᱡᱽ ᱨᱮ ᱤᱧ ᱫᱮᱠᱷᱟᱣ ᱟᱵᱚᱱ ᱠᱟᱱᱟ ᱱᱤᱛᱚᱜ, ᱟᱨ ᱱᱚᱣᱟ ᱯᱷᱩᱴᱮᱡᱽ ᱠᱷᱚᱱ ᱟᱯᱮ ᱯᱮ ᱴᱷᱤᱠᱟᱹ ᱫᱟᱲᱮᱭᱟᱜᱼᱟ ᱛᱤᱱᱟᱹᱜ ᱡᱳᱨ ᱛᱤᱱᱟᱹᱜ ᱤᱭᱟᱹ ᱠᱟᱱᱟ᱾ ᱛᱚ ᱴᱷᱤᱠ ᱜᱮᱭᱟ, ᱛᱟᱦᱚᱞᱮ ᱚᱱᱟ ᱯᱷᱩᱴᱮᱡᱽ ᱠᱚᱵᱚᱱ ᱧᱮᱞ ᱧᱚᱜᱟ ᱱᱚᱜᱼᱚ ᱱᱚᱝᱠᱟ ᱛᱮᱦᱮᱧ᱾ ᱟᱨ ᱛᱮᱦᱮᱧ ᱱᱚᱣᱟ ᱠᱚᱧ ᱞᱟᱹᱭ ᱥᱚᱫᱚᱨ ᱠᱟᱱᱟ, ᱟᱨ ᱪᱮᱫ ᱞᱮᱠᱟ ᱱᱚᱣᱟ ᱵᱷᱤᱰᱤᱭᱳ ᱧᱮᱞ ᱠᱟᱛᱮ ᱵᱷᱤᱰᱤᱭᱳ ᱠᱚᱢᱮᱱᱴᱥ ᱢᱟᱫᱽᱫᱷᱚᱢ ᱛᱮ ᱧᱮᱞ ᱠᱟᱛᱮ ᱞᱟᱹᱭᱟ᱾ ᱟᱨ ᱫᱮᱞᱟ ᱛᱚᱵᱮ ᱡᱟᱹᱥᱛᱤ ᱵᱟᱝ ᱵᱤᱞᱚᱢ ᱠᱟᱛᱮ ᱢᱟ ᱯᱷᱩᱴᱮᱡᱽ ᱜᱮᱵᱚᱱ ᱧᱮᱞ ᱜᱮᱭᱟ᱾ Let's go. Abhimanyu. ᱦᱚᱸ ᱜᱟᱛᱮ ᱠᱚ, ᱱᱚᱜᱼᱚ ᱱᱚᱝᱠᱟ ᱯᱷᱩᱴᱮᱡᱽ ᱧᱮᱞ ᱠᱟᱛᱮ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ, ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱡᱚᱛᱚ ᱦᱚᱲ ᱵᱟᱰᱟᱭ ᱡᱚᱝ ᱠᱟᱛᱷᱟ ᱠᱟᱱ ᱜᱮᱭᱟ ᱛᱟᱵᱚ, ᱵᱤᱫᱮᱥ ᱵᱚᱸᱜᱟ ᱢᱮᱱᱫᱚ ᱵᱨᱮᱱ ᱴᱚᱱᱤᱠ ᱮᱢ ᱥᱟᱢᱵᱟᱣ ᱞᱮᱠᱷᱟᱱ ᱫᱚ ᱱᱤᱡᱮᱨᱟᱜ ᱦᱚᱲᱢᱚ ᱨᱮ ᱢᱟᱱᱮ ᱨᱟᱹᱥᱠᱟᱹ ᱟᱨ ᱵᱟᱝ ᱨᱟᱹᱜᱤ ᱫᱚ ᱰᱷᱮᱨᱚᱜ ᱜᱮᱭᱟ᱾ ᱚᱱᱮ ᱵᱟᱝ ᱠᱚ ᱢᱮᱱ, ᱯᱷᱩᱴᱟᱹᱱᱤ ᱵᱟᱞᱟ ᱡᱩᱫᱤ ᱦᱚᱲᱢᱚ ᱨᱮ ᱵᱚᱞᱚᱱᱟ, ᱤᱱᱟᱹ ᱠᱷᱟᱱ ᱫᱚ ᱱᱟᱦᱟᱜ ᱵᱮᱥ ᱴᱷᱤᱠᱮᱢ ᱯᱷᱩᱴᱟᱹᱱᱤᱭᱟ᱾ ᱟᱨ ᱡᱟᱦᱟᱸ ᱥᱮᱫ ᱜᱮ ᱜᱟᱹᱰᱤ ᱢᱚᱴᱚᱨ ᱛᱮᱢ ᱪᱟᱞᱟᱜᱼᱟ, ᱟᱹᱰᱤ ᱵᱟᱝ ᱡᱩᱛᱟᱹ ᱜᱮᱢ ᱞᱟᱜᱟᱭᱟ᱾ ᱟᱨ ᱛᱤᱱᱟᱹᱜ ᱡᱳᱨᱮᱢ ᱯᱮᱴᱮᱨᱮᱜᱼᱟ ᱪᱮ ᱵᱟᱢ ᱯᱮᱴᱮᱨᱟ, ᱚᱱᱟ ᱢᱟ ᱱᱟᱦᱟᱜ ᱱᱤᱡᱮ ᱢᱟ ᱵᱟᱢ ᱴᱷᱤᱠᱟᱹ ᱫᱟᱲᱮᱭᱟᱜᱼᱟ, ᱠᱤᱱᱛᱩ ᱥᱟᱭᱤᱰ ᱨᱮ ᱧᱮᱧᱮᱞ ᱦᱚᱲ ᱫᱚᱠᱚ ᱴᱷᱤᱠᱟᱹ ᱫᱟᱲᱮᱭᱟᱜᱼᱟ, ᱢᱟᱱᱮ ᱛᱤᱱᱟᱹᱜ ᱡᱳᱨᱮᱢ ᱯᱮᱴᱮᱨᱮᱜᱼᱟ ᱢᱮᱱᱛᱮ᱾ ᱟᱨ ᱚᱱᱟᱛᱮ ᱩᱱᱟᱹᱜ ᱡᱳᱨ ᱠᱚ ᱠᱷᱟᱨᱟᱯᱚᱜ ᱠᱟᱱᱟ ᱦᱚᱲ, ᱚᱱᱟ ᱵᱟᱠᱚ ᱴᱷᱤᱠᱟᱹ ᱫᱟᱲᱮᱭᱟᱜ ᱠᱟᱱᱟ᱾ ᱟᱨ ᱱᱤᱛᱚᱜ ᱱᱚᱣᱟ ᱴᱟᱭᱤᱢ ᱨᱮ ᱱᱤᱛᱚᱜ ᱡᱩᱫᱤ ᱱᱚᱝᱠᱟ ᱦᱩᱭᱩᱜᱼᱟ, ᱢᱟᱱᱮ ᱴᱟᱴᱠᱟ ᱢᱮᱰᱤᱠᱮᱞ ᱦᱚᱸ ᱵᱟᱠᱚ ᱤᱫᱤ ᱫᱟᱲᱮᱭᱟᱢᱟ ᱚᱠᱚᱭ ᱦᱚᱸ, ᱟᱢᱵᱩᱞᱮᱱᱥ ᱡᱮᱛᱮ ᱵᱮᱲᱮ ᱦᱤᱡᱩᱜᱼᱟ ᱛᱚᱵᱮ ᱮᱱᱟᱝ ᱱᱟᱦᱟᱜ ᱢᱮᱰᱤᱠᱮᱞ ᱮᱢ ᱥᱮᱴᱮᱨᱚᱜᱼᱟ᱾ ᱛᱚ ᱱᱤᱛᱚᱜ ᱫᱚ ᱜᱟᱛᱮ ᱠᱚ ᱱᱟᱦᱟᱜ ᱡᱟᱦᱟᱸ ᱛᱤᱱᱟᱹᱜ ᱩᱱᱠᱩ ᱠᱚ ᱵᱷᱤᱸᱫᱟᱹᱲ ᱟᱠᱟᱱᱟ, ᱡᱟᱦᱟᱸ ᱛᱤᱱᱟᱹᱜ ᱱᱟᱦᱟᱜ ᱠᱚ ᱮᱠᱥᱤᱰᱮᱱᱴ ᱟᱠᱟᱱᱟ, ᱩᱱᱠᱩ ᱫᱚ ᱛᱷᱟᱱᱟ ᱛᱮ ᱡᱚᱛᱚ ᱱᱟᱦᱟᱜ ᱠᱚ ᱤᱫᱤ ᱠᱮᱫ ᱠᱚᱣᱟ᱾ ᱟᱨ ᱡᱟᱦᱟᱸ ᱛᱤᱱᱟᱹᱜ ᱱᱟᱦᱟᱜ ᱡᱟᱹᱥᱛᱤ ᱠᱚ ᱵᱟᱡᱟᱣ ᱟᱠᱟᱱᱟ, ᱩᱱᱠᱩ ᱫᱚ ᱱᱟᱦᱟᱜ ᱛᱟᱵᱚ ᱢᱮᱰᱤᱠᱮᱞ ᱠᱚ ᱤᱫᱤ ᱠᱮᱫ ᱠᱚᱣᱟ, ᱡᱟᱦᱟᱸ ᱪᱮ ᱵᱚᱦᱚᱲᱫᱟ ᱢᱮᱰᱤᱠᱮᱞ ᱠᱚ ᱤᱫᱤ ᱠᱮᱫ ᱠᱚᱣᱟ᱾ ᱟᱨ ᱟᱹᱰᱤ ᱫᱩᱠ ᱜᱮ ᱵᱩᱡᱷᱟᱹᱜ ᱠᱟᱱᱟ᱾ ᱱᱚᱜᱼᱚᱭ ᱦᱚᱞᱟ ᱢᱟᱫᱷᱮᱨᱟᱜ ᱵᱞᱚᱜ ᱨᱤᱧ ᱨᱚᱲ ᱞᱮᱫᱼᱟ ᱛᱟᱵᱚ, ᱡᱟᱦᱟᱸ ᱪᱮ ᱜᱤᱫᱽᱨᱟᱹᱭ ᱩᱱᱩᱢ ᱜᱚᱡ ᱮᱱᱟ, ᱚᱱᱟ ᱥᱟᱶ ᱥᱟᱶᱛᱮ ᱞᱩᱜᱽᱲᱤ ᱛᱟᱥᱮ ᱛᱟᱨ ᱨᱮ ᱠᱟᱨᱮᱱᱴ ᱜᱚᱡ ᱮᱱᱟᱭ, ᱟᱨ ᱛᱮᱦᱮᱧ ᱛᱟᱵᱚ ᱟᱨᱦᱚᱸ ᱮᱠᱥᱤᱰᱮᱱᱴ ᱦᱩᱭᱱᱟ᱾ ᱢᱟᱱᱮ ᱱᱚᱜᱼᱚ ᱱᱚᱝᱠᱟ ᱪᱟᱹᱞᱩ ᱠᱚᱜ ᱠᱟᱱ ᱜᱮᱭᱟ ᱛᱟᱵᱚ ᱚᱥᱩᱵᱤᱫᱷᱟ ᱫᱚ ᱱᱟᱦᱟᱜ, ᱦᱮᱸ ᱪᱮ? ᱛᱮᱦᱮᱧ ᱱᱚᱣᱟ ᱵᱚᱦᱚᱲᱫᱟ ᱮᱞᱟᱠᱟ ᱨᱮ ᱦᱩᱭᱱᱟ, ᱚᱱᱟ ᱥᱟᱶ ᱥᱟᱶᱛᱮ ᱟᱨᱦᱚᱸ ᱱᱟᱦᱟᱜ ᱦᱟᱱᱟ ᱵᱟᱥᱤᱝᱜᱤ ᱮᱞᱟᱠᱟ ᱨᱮᱦᱚᱸ ᱦᱩᱭ ᱫᱟᱲᱮᱭᱟᱜᱼᱟ, ᱪᱮᱫᱟᱜ ᱥᱮ ᱚᱱᱟ ᱠᱚᱨᱮ ᱢᱟ ᱰᱮᱞᱤ ᱫᱷᱟᱨᱟ ᱜᱮᱠᱚ ᱮᱠᱥᱤᱰᱮᱱᱴᱚᱜ ᱠᱟᱱᱟ ᱛᱟᱵᱚ᱾ ᱟᱨ ᱚᱱᱟ ᱠᱚᱨᱮ ᱫᱚ ᱢᱤᱫᱴᱟᱝ ᱨᱚᱠᱚᱛ ᱯᱟᱴᱟ ᱟᱠᱟᱱᱟ ᱱᱟᱦᱟᱜ, ᱡᱟᱦᱟᱸ ᱪᱮ ᱢᱮᱱ ᱜᱟᱱᱚᱜᱼᱟ ᱨᱚᱠᱚᱛ ᱯᱟᱴᱟ ᱟᱠᱟᱱᱟ᱾ ᱟᱨ ᱚᱱᱟ ᱠᱚᱨᱮ ᱫᱚ ᱯᱨᱟᱭ ᱱᱟᱦᱟᱜ ᱮᱠᱥᱤᱰᱮᱱᱴ ᱛᱟᱵᱚ ᱦᱩᱭ ᱫᱷᱟᱨᱟᱜ ᱠᱟᱱ ᱜᱮᱭᱟ, ᱢᱟᱱᱮ ᱜᱟᱹᱰᱤ ᱢᱚᱴᱚᱨ ᱠᱚ ᱨᱮᱦᱚᱸ ᱯᱟᱞᱴᱤᱜᱼᱟ ᱟᱨ ᱵᱟᱠᱷᱟᱱ ᱫᱚ ᱦᱚᱲ ᱨᱮᱦᱚᱸ ᱠᱚ ᱴᱷᱚᱯᱚᱠᱚᱜᱼᱟ᱾ ᱟᱨ ᱯᱨᱚᱛᱮᱠ ᱵᱚᱨᱥᱚ ᱜᱮ ᱱᱚᱣᱟ ᱫᱚ ᱱᱟᱦᱟᱜ ᱦᱩᱭᱩᱜ ᱠᱟᱱᱟ᱾ ᱟᱨ ᱛᱮᱦᱮᱧ ᱞᱮᱠᱟᱱ ᱫᱤᱱ ᱨᱮ ᱱᱟᱦᱟᱜ ᱱᱚᱰᱮ ᱮᱠᱥᱤᱰᱮᱱᱴ ᱦᱩᱭᱱᱟ, ᱡᱟᱦᱟᱸ ᱪᱮ ᱵᱚᱦᱚᱲᱫᱟ ᱵᱟᱭᱯᱟᱥ ᱱᱚᱣᱟ ᱰᱩᱝᱨᱤ ᱛᱟᱞᱟᱨᱮ᱾ ᱟᱨ ᱱᱚᱣᱟ ᱥᱩᱨ ᱨᱮ ᱛᱟᱵᱚ ᱡᱟᱦᱟᱸ ᱛᱤᱱᱟᱹᱜ ᱫᱚᱠᱟᱱ ᱵᱟᱡᱟᱨ ᱠᱚ ᱦᱮᱱᱟᱜᱼᱟ, ᱚᱱᱟ ᱥᱩᱨ ᱥᱩᱯᱩᱨ ᱨᱮᱱ ᱦᱚᱲ ᱠᱚ ᱟᱹᱰᱤ ᱡᱳᱨ ᱠᱚ ᱫᱟᱹᱲ ᱡᱟᱣᱨᱟᱭᱮᱱᱟ᱾ ᱦᱮᱞᱮ ᱩᱱᱠᱩ ᱢᱟ ᱪᱮᱫ ᱦᱚᱸ ᱵᱟᱠᱚ ᱪᱮᱠᱟ ᱫᱟᱲᱮᱭᱟᱜᱼᱟ᱾ ᱟᱨ ᱡᱟᱦᱟᱸ ᱛᱤᱱᱟᱹᱜ ᱱᱟᱦᱟᱜ ᱱᱚᱰᱮ ᱯᱩᱞᱤᱥ ᱤᱱᱯᱷᱚᱨᱢᱮᱥᱚᱱ ᱠᱚ ᱮᱢᱟᱫ ᱠᱚᱣᱟ, ᱛᱟᱯᱚᱨᱮ ᱯᱩᱞᱤᱥ ᱠᱚᱠᱚ ᱦᱮᱡ ᱵᱟᱲᱟᱭᱮᱱ ᱛᱮ ᱱᱟᱦᱟᱜ ᱱᱤᱛᱚᱜ ᱠᱚ ᱤᱫᱤ ᱠᱮᱫ ᱠᱚᱣᱟ, ᱟᱨ ᱵᱟᱫ ᱵᱟᱹᱠᱤ ᱜᱟᱹᱰᱤ ᱠᱚᱫᱚ ᱱᱟᱦᱟᱜ ᱚᱸᱰᱮ ᱠᱚ ᱦᱚᱨᱦᱚ ᱦᱟᱛᱟᱲ ᱟᱠᱟᱫ ᱜᱮᱭᱟ ᱛᱟᱵᱚ᱾ ᱟᱨ ᱱᱚᱜᱼᱚ ᱱᱚᱝᱠᱟ ᱛᱚᱵᱮ ᱤᱧ ᱯᱟᱦᱴᱟ ᱥᱮᱫ ᱠᱷᱚᱱ ᱥᱟᱱᱟᱢ ᱠᱚ ᱨᱤᱠᱩᱭᱮᱥᱴ ᱛᱟᱦᱮᱱ ᱠᱟᱱᱟ, ᱱᱚᱝᱠᱟ ᱟᱞᱚᱯᱮ ᱞᱟᱜᱟᱭᱟ, ᱱᱚᱝᱠᱟ ᱯᱟᱹᱨᱣᱟᱹ ᱦᱟᱺᱰᱤ ᱠᱚ ᱟᱞᱚᱯᱮ ᱧᱩᱭᱟ᱾ ᱟᱨ ᱦᱟᱺᱰᱤ ᱯᱟᱹᱨᱣᱟᱹ ᱱᱤᱥᱟᱹ ᱧᱩ ᱠᱟᱛᱮ ᱫᱚ ᱢᱚᱴᱷᱮ ᱢᱚᱴᱷᱮ ᱜᱟᱹᱰᱤ ᱟᱞᱚᱯᱮ ᱡᱚᱴᱮᱫᱟ, ᱟᱞᱚᱯᱮ ᱞᱟᱜᱟᱭᱟ ᱚᱱᱠᱟ ᱫᱚ᱾ ᱟᱨ ᱛᱮᱦᱮᱧ ᱡᱩᱫᱤ ᱟᱯᱮ ᱱᱚᱝᱠᱟ ᱯᱮ ᱧᱩᱭᱟ, ᱱᱚᱝᱠᱟ ᱯᱮ ᱱᱤᱥᱟᱹᱜᱼᱟ, ᱤᱱᱟᱹᱠᱷᱟᱱ ᱫᱚ ᱦᱤᱡᱩᱜ ᱠᱟᱱ ᱫᱤᱱ ᱨᱮ ᱟᱨᱦᱚᱸ ᱦᱤᱡᱩᱜ ᱠᱟᱱ ᱡᱮᱱᱟᱨᱮᱥᱚᱱ ᱨᱮᱱ ᱩᱱᱠᱩ ᱚᱱᱟ ᱜᱮᱠᱚ ᱯᱷᱚᱞᱳᱭᱟ ᱛᱟᱵᱚ, ᱴᱷᱤᱠ ᱜᱮᱭᱟ? ᱛᱚ ᱚᱱᱟ ᱠᱚ ᱱᱟᱥᱮᱱᱟᱜ ᱢᱟᱱᱟ ᱵᱟᱨᱚᱱ ᱧᱚᱜ ᱫᱚᱨᱠᱟᱨ᱾ ᱡᱩᱫᱤ ᱯᱮ ᱧᱩᱭᱮᱫᱼᱟ, ᱤᱱᱟᱹᱠᱷᱟᱱ ᱫᱚ ᱟᱹᱭᱩᱵ ᱵᱮᱲᱟ ᱚᱲᱟᱜ ᱨᱮ ᱧᱩᱭ ᱯᱮ ᱛᱟᱵᱚ, ᱟᱨᱟᱢ ᱛᱮ ᱧᱩ ᱠᱟᱛᱮᱫ ᱜᱤᱛᱤᱡ ᱡᱚᱝ ᱯᱮ᱾ ᱟᱨ ᱧᱩ ᱱᱤᱥᱟᱹ ᱠᱟᱛᱮᱫ ᱜᱟᱹᱰᱤ ᱢᱚᱴᱚᱨ ᱞᱟᱜᱟ ᱫᱚ ᱵᱟᱭ ᱵᱮᱥᱟ, ᱮᱠᱟᱞ ᱜᱮ ᱵᱟᱭ ᱵᱮᱥᱟ᱾ ᱤᱧ ᱯᱟᱦᱴᱟ ᱥᱮᱫ ᱠᱷᱚᱱ ᱫᱚ ᱱᱚᱣᱟ ᱜᱤᱧ ᱨᱚᱲ ᱠᱮᱜᱼᱟ᱾ ᱟᱨ ᱦᱚᱸ ᱜᱟᱛᱮ ᱠᱚ, ᱡᱟᱦᱟᱸ ᱛᱤᱱᱟᱹᱜ ᱱᱟᱦᱟᱜ ᱵᱟᱲᱟᱭ ᱡᱚᱝ ᱠᱟᱛᱷᱟ, ᱟᱨ ᱢᱤᱫᱴᱟᱝ ᱱᱚᱰᱮ ᱱᱟᱦᱟᱜ ᱡᱟᱦᱟᱸ ᱛᱤᱱᱟᱹᱜ ᱜᱮ ᱡᱟᱦᱟᱱᱟᱜ ᱡᱟᱭᱜᱟ ᱨᱮᱜᱮ, ᱡᱟᱦᱟᱸ ᱡᱟᱭᱜᱟ ᱨᱮᱜᱮ ᱱᱟᱦᱟᱜ ᱱᱟᱣᱟ ᱡᱟᱭᱜᱟ ᱨᱮ ᱦᱩᱭ ᱠᱚᱜ ᱟᱨ ᱵᱟᱠᱷᱟᱱ ᱢᱟᱨᱮ ᱡᱟᱭᱜᱟ ᱨᱮ ᱦᱩᱭ ᱠᱚᱜ, ᱛᱮᱦᱮᱧ ᱡᱩᱫᱤ ᱯᱷᱨᱤ ᱛᱮᱢ ᱧᱟᱢᱮᱜᱼᱟ, ᱢᱤᱫ ᱦᱚᱲᱮ ᱠᱤᱨᱤᱧᱟᱢ ᱠᱟᱱᱟ, ᱮᱱᱠᱷᱟᱱ ᱫᱚ ᱯᱩᱨᱟᱹ ᱱᱟᱹᱨᱲᱤ ᱫᱷᱟᱹᱨᱤᱡ ᱵᱚᱱ ᱧᱩ ᱧᱚᱜ ᱠᱟᱜ ᱠᱟᱱᱟ, ᱦᱮᱸ ᱪᱮ ᱵᱟᱝ? ᱛᱚ ᱱᱚᱰᱮ ᱦᱚᱸ ᱢᱤᱫᱴᱟᱝ ᱯᱞᱟᱥ ᱯᱚᱭᱮᱱᱴ ᱢᱮᱱᱟᱜᱼᱟ, ᱡᱟᱦᱟᱸ ᱪᱮ ᱢᱟᱱᱮ ᱯᱷᱨᱤ ᱛᱮ ᱧᱟᱢᱚᱜ ᱠᱷᱟᱱ ᱢᱟ ᱡᱚᱛᱚ ᱦᱚᱲ ᱠᱚ ᱧᱩ ᱡᱚᱢ ᱜᱮᱭᱟ, ᱦᱮᱸ ᱪᱮ ᱵᱟᱝ? ᱯᱷᱨᱤ ᱛᱮ ᱧᱟᱢᱚᱜ ᱠᱷᱟᱱ ᱡᱚᱛᱚ ᱦᱚᱲ ᱠᱚ ᱧᱩ ᱡᱚᱢ ᱜᱮᱭᱟ, ᱟᱨ ᱠᱤᱱᱛᱩ ᱩᱱᱠᱩ ᱦᱚᱲ ᱫᱚ ᱱᱤᱡᱮ ᱫᱚ ᱱᱟᱦᱟᱜ ᱵᱟᱠᱚ ᱠᱷᱚᱨᱪᱚ ᱠᱟᱜᱼᱟ᱾ ᱠᱤᱱᱛᱩ ᱛᱮᱦᱮᱧ ᱱᱚᱝᱠᱟᱱᱟᱜ ᱜᱷᱚᱴᱚᱱᱟ ᱠᱟᱱᱟ, ᱡᱟᱦᱟᱸ ᱪᱮ ᱧᱩ ᱡᱚᱢ ᱠᱟᱛᱮᱫ ᱟᱠᱚᱣᱟᱜ ᱦᱟᱺᱰᱤ ᱯᱟᱹᱨᱣᱟᱹ ᱱᱤᱥᱟᱹ ᱛᱮᱜᱮ ᱱᱟᱦᱟᱜ ᱟᱠᱚ ᱫᱚᱭ ᱤᱫᱤ ᱠᱮᱫ ᱠᱚᱣᱟ ᱩᱱᱠᱩ ᱦᱚᱲ ᱫᱚ ᱚᱱᱟ ᱰᱩᱝᱨᱤ ᱛᱟᱞᱟᱛᱮ, ᱢᱟᱱᱮ ᱵᱷᱤᱸᱫᱟᱹᱲᱚᱜ ᱞᱟᱹᱜᱤᱫ ᱫᱚ ᱱᱟᱦᱟᱜ ᱴᱷᱤᱠ ᱜᱮᱭᱟ᱾ ᱪᱮᱫᱟᱜ ᱥᱮ ᱢᱟᱱᱮ ᱚᱱᱠᱟ ᱢᱟ ᱟᱨᱦᱚᱸ ᱮᱴᱟᱜ ᱡᱟᱭᱜᱟ ᱨᱮ ᱦᱩᱱᱟᱹᱝ ᱠᱚ ᱵᱷᱤᱸᱫᱟᱹᱲ ᱠᱚᱜ ᱜᱮᱭᱟ, ᱠᱤᱱᱛᱩ ᱚᱱᱟ ᱡᱟᱭᱜᱟ ᱫᱚ ᱚᱱᱠᱟᱱ ᱡᱟᱭᱜᱟ ᱠᱟᱱᱟ, ᱢᱟᱱᱮ ᱯᱩᱨᱟᱹ ᱵᱟᱭᱯᱟᱥ ᱠᱟᱱᱟ, ᱚᱱᱠᱟ ᱛᱮᱫᱚ ᱡᱟᱹᱥᱛᱤ ᱜᱟᱹᱰᱤ ᱢᱚᱴᱚᱨ ᱵᱟᱭ ᱦᱤᱡᱩᱜ ᱥᱮᱱᱚᱜᱼᱟ ᱱᱤᱛᱚᱜ ᱵᱮᱲᱟ ᱫᱚ᱾ ᱟᱨ ᱱᱤᱛᱚᱜ ᱫᱚ ᱦᱟᱸᱜ ᱡᱟᱦᱳᱠ ᱯᱷᱟᱸᱠᱟ ᱠᱚ ᱧᱟᱢ ᱟᱠᱟᱫᱼᱟ, ᱚᱱᱟ ᱦᱤᱥᱟᱹᱵ ᱛᱮᱜᱮ ᱦᱟᱸᱜ ᱯᱟᱞᱮ ᱚᱱᱠᱟ ᱠᱚ ᱞᱟᱜᱟ ᱟᱠᱟᱫᱼᱟ, ᱩᱱᱠᱩ ᱯᱩᱨᱟᱹ ᱥᱚᱭ ᱥᱚᱭ ᱛᱮᱠᱚ ᱞᱟᱜᱟ ᱟᱠᱟᱫᱼᱟ ᱟᱨ ᱯᱩᱨᱟᱹ ᱥᱚᱭ ᱥᱚᱭ ᱛᱮ ᱛᱟᱵᱚ ᱠᱚ ᱵᱷᱤᱸᱫᱟᱹᱲ ᱟᱠᱟᱱᱟ ᱡᱮ ᱡᱷᱟᱨ ᱦᱟᱱᱛᱮ ᱱᱟᱛᱮ, ᱴᱷᱤᱠ ᱜᱮᱭᱟ᱾ ᱛᱚ ᱱᱚᱜᱼᱚ ᱱᱚᱝᱠᱟ ᱦᱚᱸ ᱦᱩᱭᱩᱜ ᱠᱟᱱ ᱜᱮᱭᱟ ᱫᱤᱥᱚᱢ ᱫᱩᱱᱤᱭᱟᱹ ᱨᱮ᱾ ᱟᱨᱦᱚᱸ ᱡᱩᱫᱤ ᱚᱱᱠᱟ ᱢᱟᱨᱠᱮᱴ ᱛᱟᱞᱟᱨᱮ ᱦᱩᱭ ᱠᱚᱜᱼᱟ, ᱛᱤᱱᱟᱹᱜ ᱦᱚᱲ ᱠᱚ ᱵᱟᱡᱟᱣ ᱠᱚᱜᱼᱟ, ᱚᱱᱟ ᱢᱟ ᱵᱟᱭ ᱢᱮᱱᱚᱜᱚᱜᱼᱟ ᱛᱟᱵᱚ, ᱴᱷᱤᱠ ᱜᱮᱭᱟ᱾ ᱠᱤᱱᱛᱩ ᱚᱱᱟ ᱵᱟᱭᱯᱟᱥ ᱨᱳᱰ ᱨᱮ, ᱚᱱᱟ ᱵᱟᱭᱯᱟᱥ ᱨᱳᱰ ᱨᱮ ᱚᱱᱠᱟ ᱛᱟᱞᱟ ᱠᱚᱨᱮ ᱵᱟᱢᱯᱷᱟᱨ ᱠᱚ ᱢᱮᱱᱟᱜ ᱜᱮᱭᱟ, ᱠᱤᱱᱛᱩ ᱵᱟᱢᱯᱷᱟᱨ ᱦᱚᱸ ᱛᱟᱵᱚ ᱵᱟᱠᱚ ᱢᱟᱱᱟᱣ ᱵᱟᱛᱟᱣᱟ, ᱯᱩᱨᱟᱹ ᱨᱚᱠᱮᱴ ᱞᱮᱠᱟ ᱠᱚ ᱞᱟᱜᱟ ᱯᱟᱨᱚᱢᱟ᱾ ᱪᱮᱫ ᱯᱮ ᱢᱮᱱᱮᱜᱼᱟ? ᱚᱱᱠᱟ ᱜᱮ ᱤᱧ ᱢᱤᱫ ᱫᱷᱟᱣ ᱤᱧ ᱦᱤᱡᱩᱜ ᱥᱮᱱᱚᱜ ᱠᱟᱱ ᱡᱚᱦᱚᱜ ᱤᱧᱟᱹᱜ ᱥᱩᱨ ᱛᱮ ᱚᱱᱠᱟ ᱨᱚᱠᱮᱴ ᱞᱮᱠᱟᱭ ᱯᱟᱨᱚᱢᱮᱱᱟ, ᱥᱟᱞᱟ ᱱᱚᱝᱠᱟ ᱱᱚᱝᱠᱟ ᱜᱮᱢ ᱠᱚᱭᱚᱜ ᱜᱚᱫᱟ, ᱵᱩᱡᱷᱟᱹᱞᱮ? ᱱᱚᱜᱼᱚ ᱱᱚᱝᱠᱟ ᱢᱟᱱᱮ ᱯᱩᱨᱟᱹ ᱨᱚᱠᱮᱴ ᱞᱮᱠᱟ ᱠᱚ ᱞᱟᱜᱟᱭᱟ᱾ ᱟᱨ ᱡᱟᱦᱟᱸᱭ ᱢᱟᱱᱮ ᱞᱟᱜᱟ ᱠᱟᱜᱼᱟᱭ ᱩᱱᱤ ᱫᱚ ᱵᱟᱭ ᱴᱷᱤᱠᱟᱹ ᱫᱟᱲᱮᱭᱟᱜᱼᱟ ᱛᱤᱱᱟᱹᱜ ᱥᱯᱤᱰ ᱛᱤᱧ ᱥᱮᱱᱚᱜ ᱠᱟᱱᱟ ᱢᱮᱱᱛᱮ, ᱴᱷᱤᱠ ᱜᱮᱭᱟ᱾ ᱟᱨ ᱦᱩᱭᱛᱚ ᱩᱱᱠᱩ ᱛᱤᱱᱟᱹᱜ ᱵᱤᱡᱤ ᱨᱮᱠᱚ ᱛᱟᱦᱮᱸ ᱠᱚᱜᱼᱟ, ᱛᱤᱱᱟᱹᱜ ᱠᱟᱹᱢᱤ ᱛᱟᱠᱚ ᱛᱟᱦᱮᱸ ᱠᱚᱜᱼᱟ, ᱚᱱᱟ ᱦᱚᱸ ᱵᱟᱭ ᱢᱮᱱᱚᱜᱚᱜᱼᱟ᱾ ᱟᱨ ᱵᱟᱠᱷᱟᱱ ᱱᱚᱰᱮ ᱫᱚ ᱯᱩᱨᱟᱹ ᱧᱩ ᱠᱟᱛᱮ ᱜᱮᱠᱚ ᱞᱟᱜᱟ ᱠᱟᱜᱼᱟ, ᱱᱩᱠᱩ ᱫᱚ ᱴᱷᱟᱹᱣᱠᱟᱹ ᱜᱮᱭᱟ᱾ ᱛᱚ ᱴᱷᱤᱠ ᱜᱮᱭᱟ, ᱱᱚᱜᱼᱚ ᱱᱚᱝᱠᱟ ᱵᱚᱦᱚᱲᱫᱟ ᱮᱞᱟᱠᱟ ᱛᱮ ᱟᱨ ᱵᱟᱠᱷᱟᱱ ᱫᱚ ᱨᱟᱭᱨᱚᱝᱯᱩᱨ ᱮᱞᱟᱠᱟ ᱛᱮ ᱟᱨ ᱵᱟᱠᱷᱟᱱ ᱫᱚ ᱱᱟᱛᱮ ᱰᱟᱲᱢᱟ ᱮᱞᱟᱠᱟ ᱥᱮᱫ ᱢᱟ ᱯᱩᱨᱟᱹ ᱜᱮ ᱰᱷᱟᱵᱟ ᱢᱮᱱᱟᱜᱼᱟ ᱛᱟᱵᱚ, ᱜᱚᱴᱟ ᱰᱷᱟᱵᱟ ᱨᱮᱜᱮ ᱯᱟᱹᱨᱣᱟᱹ ᱠᱚᱦᱚᱸ ᱧᱟᱢᱚᱜ ᱠᱟᱱ ᱜᱮᱭᱟ᱾ ᱟᱨ ᱫᱚᱠᱟᱱ ᱯᱤᱪᱷᱤ ᱯᱟᱹᱨᱣᱟᱹ ᱢᱮᱱᱟᱜᱼᱟ ᱛᱟᱵᱚ, ᱦᱩᱭᱛᱚ ᱫᱮᱥᱤ ᱯᱟᱹᱨᱣᱟᱹ ᱧᱩ ᱠᱟᱜ ᱟᱨ ᱵᱟᱝ ᱤᱝᱞᱤᱥ ᱯᱟᱹᱨᱣᱟᱹ ᱧᱩ ᱠᱟᱜ, ᱠᱤᱱᱛᱩ ᱱᱤᱥᱟᱹ ᱧᱩ ᱟᱠᱟᱫ ᱢᱟᱱᱮ ᱫᱚ ᱚᱱᱟ ᱱᱤᱥᱟᱹ ᱧᱩ ᱠᱟᱛᱮ ᱫᱚ ᱞᱟᱜᱟ ᱫᱚ ᱮᱠᱟᱞ ᱜᱮ ᱵᱟᱭ ᱫᱚᱨᱠᱟᱨᱚᱜᱼᱟ᱾ ᱛᱚ ᱱᱚᱰᱮ ᱠᱷᱚᱱ ᱜᱮ ᱟᱯᱮ ᱥᱟᱱᱟᱢ ᱠᱚ ᱩᱭᱦᱟᱹᱨᱚᱜ ᱢᱟ, ᱥᱟᱱᱟᱢ ᱠᱚ ᱱᱤᱡᱮ ᱛᱮᱜᱮ ᱦᱩᱸᱥᱤᱭᱟᱹᱨᱚᱜ ᱢᱟ ᱟᱨ ᱦᱩᱫᱤᱥ ᱡᱚᱝ ᱢᱟ ᱛᱟᱵᱚ ᱱᱤᱡᱮ ᱛᱮᱜᱮ, ᱦᱮᱸ ᱪᱮ? ᱞᱟᱹᱭ ᱫᱚ ᱟᱞᱚ ᱯᱟᱲᱟᱜ ᱢᱟ᱾ ᱟᱨ ᱱᱚᱜᱼᱚ ᱱᱚᱝᱠᱟ ᱱᱟᱦᱟᱜ ᱯᱨᱚᱛᱮᱠ ᱵᱚᱪᱷᱚᱨ, ᱯᱨᱚᱛᱮᱠ ᱫᱤᱱ ᱫᱷᱟᱨᱟ ᱜᱮ ᱚᱠᱟ ᱠᱚᱨᱮ ᱪᱚ ᱮᱠᱥᱤᱰᱮᱱᱴ ᱦᱩᱭᱩᱜ ᱠᱟᱱ ᱜᱮᱭᱟ ᱟᱨ ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱟᱨ ᱴᱷᱤᱠ ᱜᱮᱭᱟ, ᱛᱚᱵᱮ ᱟᱨ ᱪᱮᱫ ᱤᱧ ᱢᱮᱛᱟ ᱯᱮᱭᱟ, ᱱᱚᱜᱼᱚ ᱱᱚᱝᱠᱟ ᱵᱩᱡᱷᱟᱹᱣ ᱮᱱᱟ ᱯᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱦᱚᱸ ᱜᱟᱛᱮ ᱠᱚ ᱡᱟᱦᱟᱸᱭ ᱠᱚ ᱪᱮᱱᱮᱞ ᱵᱚᱱ ᱱᱟᱣᱟ ᱜᱮᱭᱟ, like, comment, share and subscribe ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱱᱚᱝᱠᱟ ᱜᱮ ᱱᱟᱦᱟᱜ ᱡᱚᱲᱟᱣ ᱨᱮ ᱛᱟᱦᱮᱸ ᱠᱚᱜ ᱯᱮ ᱛᱟᱵᱚ᱾ ᱟᱨᱦᱚᱸ ᱵᱚᱱ ᱧᱟᱯᱟᱢᱟ ᱫᱚᱥᱟᱨ ᱵᱞᱚᱜ ᱨᱮ᱾ ᱛᱚ ᱛᱮᱦᱮᱧ ᱤᱱᱠᱟᱹ ᱜᱮᱞᱤᱧ ᱨᱚᱲᱮᱫᱼᱟ᱾ ᱛᱚ ᱢᱟ ᱛᱚᱵᱮ ᱤᱧ ᱯᱟᱦᱴᱟ ᱥᱮᱫ ᱠᱷᱚᱱ ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱵᱟᱭ ᱵᱟᱭ᱾